Audio Jungle. Audio Jungle. ᱡᱚᱦᱟᱨ ᱜᱮ᱾ ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, 19/2/2022 ᱳᱭᱮᱥᱴ ᱵᱮᱝᱜᱚᱞ ᱨᱮᱱᱟᱜ ᱡᱷᱟᱲᱜᱨᱟᱢ ᱠᱚᱲᱟᱵᱚᱱᱤ ᱟᱛᱳ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱟᱥᱟ ᱨᱤᱱ ᱠᱟᱹᱢᱤᱭᱟᱹ ᱠᱚᱲᱟ ᱠᱚᱣᱟᱜ ᱴᱨᱮᱱᱤᱝ ᱦᱩᱭᱮᱱᱟ᱾ ᱚᱱᱟ ᱨᱮᱫᱚ ᱢᱚᱬᱮ ᱜᱚᱴᱟᱝ ᱢᱮᱜᱟ ᱯᱨᱚᱡᱮᱠᱴ ᱟᱨ 30 ᱮᱯᱨᱤᱞ ᱨᱟᱸᱪᱤ ᱪᱚᱞᱚ ᱥᱟᱱᱛᱟᱲᱤ ᱨᱟᱡᱽ ᱵᱷᱟᱥᱟ ᱞᱟᱹᱜᱤᱫ ᱟᱨ 30 ᱡᱩᱱ ᱫᱤᱞᱞᱤ ᱪᱚᱞᱚ ᱥᱟᱨᱱᱟ ᱫᱷᱚᱨᱚᱢ ᱠᱳᱰ ᱧᱟᱢᱚᱜ ᱞᱟᱹᱜᱤᱫ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱸᱭᱟ ᱥᱟᱞᱠᱷᱟᱱ ᱢᱩᱨᱢᱩ ᱟᱨ ᱥᱩᱢᱤᱛᱨᱟ ᱢᱩᱨᱢᱩ ᱛᱤᱠᱤᱱ᱾ ᱩᱱᱠᱩ ᱫᱚ ᱚᱱᱟ ᱠᱷᱚᱡ ᱥᱩᱫᱷᱟᱹᱨᱚᱜ ᱨᱮᱭᱟᱜ ᱵᱤᱪᱟᱹᱨ ᱜᱮ ᱵᱟᱠᱚ ᱵᱤᱪᱟᱹᱨ ᱟᱠᱟᱫ᱾ ᱟᱨ ᱢᱟᱹᱡᱷᱤ ᱵᱟᱵᱟ ᱡᱟᱦᱟᱸᱭ, ᱩᱱᱤ ᱢᱟ ᱛᱟᱹᱦᱩ ᱵᱟᱭ ᱵᱤᱪᱟᱹᱨ ᱟᱠᱟᱫ, ᱠᱟᱨᱚᱱ ᱢᱟᱹᱡᱷᱤ ᱵᱟᱵᱟᱣᱟᱜ ᱵᱚᱦᱚᱜ ᱨᱮᱫᱚ ᱢᱟᱨᱮ ᱢᱮᱥᱤᱱ ᱜᱮ ᱢᱮᱱᱟᱜ, ᱥᱮᱫᱟᱭᱟᱜ᱾ ᱩᱱᱤ ᱫᱚ ᱪᱷᱩᱛ ᱪᱷᱟᱹᱴᱭᱟᱹᱨ, ᱵᱟᱯᱞᱟ, ᱵᱷᱟᱸᱰᱟᱱ, ᱫᱚᱨᱵᱟᱨ, ᱵᱚᱸᱜᱟ ᱵᱩᱨᱩ ᱱᱤᱭᱟᱹ ᱠᱚᱜᱮ ᱵᱟᱰᱟᱭᱟ᱾ ᱱᱚᱣᱟ ᱫᱷᱚᱨᱚᱢ ᱵᱟᱧᱪᱟᱣ, ᱵᱷᱟᱥᱟ ᱵᱟᱧᱪᱟᱣ, ᱡᱟᱹᱛᱤ ᱵᱟᱧᱪᱟᱣ, ᱱᱚᱠᱨᱤ ᱵᱟᱧᱪᱟᱣ ᱢᱮᱱᱟᱭ, ᱱᱚᱣᱟ ᱥᱤᱞᱮᱵᱟᱥ ᱨᱮ ᱛᱤᱧ ᱵᱟᱹᱱᱩᱜᱼᱟ ᱢᱮᱱᱮ᱾ ᱟᱯᱮ ᱚᱠᱟ ᱠᱚᱯᱮ ᱯᱟᱲᱦᱟᱣᱮᱫᱼᱟ? ᱟᱞᱮᱭᱟᱜ ᱠᱤᱛᱟᱹᱵ ᱨᱮᱢᱟ ᱱᱚᱣᱟ ᱵᱟᱹᱱᱩᱜ ᱫᱚ᱾ ᱥᱟᱹᱨᱤᱜᱮ ᱱᱩᱠᱩᱣᱟᱜ ᱥᱤᱞᱮᱵᱟᱥ ᱨᱮ ᱵᱟᱹᱱᱩᱜᱼᱟ᱾ ᱤᱱᱟᱹᱠᱷᱟᱱ ᱩᱱᱤ ᱫᱚ ᱪᱮᱫ ᱞᱮᱠᱟᱨᱮ ᱟᱹᱛᱩ ᱨᱤᱱ ᱥᱴᱩᱰᱮᱱᱴ ᱮ ᱯᱟᱲᱦᱟᱣ ᱠᱚᱣᱟ? ᱢᱟᱹᱡᱷᱤ ᱵᱟᱵᱟ ᱜᱮ ᱦᱮᱰᱢᱟᱥᱴᱟᱨ ᱠᱟᱱᱟᱭ ᱟᱹᱛᱩ ᱨᱤᱱᱤᱡ ᱫᱚ, ᱟᱨ ᱵᱟᱹᱠᱤ ᱡᱮᱛᱮ ᱯᱨᱚᱡᱟ ᱫᱚ ᱥᱴᱩᱰᱮᱱᱴ ᱠᱟᱱ ᱜᱮᱭᱟ ᱠᱚ᱾ ᱟᱫᱚ ᱦᱮᱰᱢᱟᱥᱴᱟᱨᱟᱜ ᱥᱤᱞᱮᱵᱟᱥ ᱨᱮ ᱵᱟᱹᱱᱩᱜᱼᱟ ᱱᱚᱣᱟ ᱠᱚ᱾ ᱢᱮᱱᱟᱭ, ᱟᱞᱮᱭᱟᱜ ᱫᱮᱭᱟ ᱚᱱᱟ ᱢᱟᱨᱮᱱᱟᱜ ᱠᱟᱱ ᱜᱮᱭᱟ, ᱚᱱᱟ ᱜᱮᱵᱚ ᱪᱮᱫᱟᱵᱚ᱾ ᱟᱨ ᱢᱟᱨᱮ ᱥᱤᱞᱮᱵᱟᱥ ᱨᱮᱫᱚ ᱢᱤᱫ ᱯᱷᱩᱲᱩᱜ ᱵᱟᱨ ᱯᱷᱩᱲᱩᱜ ᱞᱟᱜᱟᱜ ᱜᱮᱭᱟ, ᱟᱨ ᱵᱟᱹᱴᱤ ᱵᱟᱹᱴᱤ ᱦᱚᱸ ᱞᱟᱜᱟᱜᱼᱟ᱾ ᱟᱫᱚ ᱢᱟᱨᱮ ᱥᱤᱞᱮᱵᱟᱥ ᱨᱮᱜᱮ ᱥᱟᱸᱜᱮ ᱦᱚᱲ ᱢᱮᱱᱟᱜ ᱠᱚᱣᱟ, ᱞᱮᱠᱤᱱ ᱟᱵᱚ ᱵᱚ ᱵᱤᱪᱟᱹᱨ ᱠᱮᱜᱼᱟ, ᱵᱟᱝᱜᱮ, ᱱᱟᱣᱟ ᱦᱚᱲ ᱠᱚ ᱟᱹᱰᱤ ᱜᱟᱱ ᱢᱮᱱᱟᱜ Audio